ᱤᱯᱤᱞ ᱤᱭᱩᱴᱩᱵᱽ ᱪᱮᱱᱮᱞ ᱧᱮᱧᱮᱞᱤᱭᱟᱹ ᱡᱚᱛᱚ ᱜᱚ ᱵᱟᱵᱟ ᱵᱚᱭᱦᱟ ᱢᱤᱥᱤ ᱠᱚ, ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱫᱩᱠ ᱟᱨ ᱟᱹᱰᱤ ᱨᱟᱸᱜᱟᱣ ᱠᱟᱛᱮ ᱢᱤᱫᱴᱮᱱ ᱠᱟᱛᱷᱟᱧ ᱨᱚᱲ ᱥᱟᱱᱟᱧ ᱠᱟᱱᱟ ᱪᱮᱱᱮᱞ ᱯᱟᱦᱴᱟ ᱥᱮᱫ ᱠᱷᱚᱱ, ᱯᱩᱨᱟᱹ ᱫᱤᱥᱚᱢ ᱣᱟᱨᱞᱰ ᱨᱮᱱ ᱥᱟᱱᱛᱟᱲ ᱦᱚᱲ ᱠᱚ ᱞᱟᱹᱜᱤᱫ᱾ ᱟᱵᱚᱨᱮᱱ ᱦᱩᱞᱜᱟᱹᱨᱤᱭᱟᱹ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱥᱟᱦᱮᱫ ᱥᱛᱷᱚᱞ ᱵᱷᱟᱜᱚᱞᱯᱩᱨ ᱨᱮ ᱢᱤᱱᱟᱹᱧᱟ᱾ ᱱᱚᱜᱼᱚᱭ ᱵᱳᱨᱰ ᱧᱮᱞᱚᱜ ᱠᱟᱱᱟ, ᱟᱨ ᱱᱚᱣᱟ ᱵᱟᱲᱮ ᱫᱟᱨᱮ ᱱᱚᱰᱮ ᱜᱮ ᱵᱟᱵᱟ ᱛᱤᱞᱠᱟᱹ ᱢᱟᱹᱡᱷᱤ 13 ᱡᱟᱱᱩᱣᱟᱨᱤ 1785 ᱤᱥᱣᱤ ᱨᱮ ᱯᱩᱱᱭᱟ ᱥᱟᱫᱚᱢ ᱛᱮ ᱚᱨ ᱟᱹᱜᱩ ᱠᱟᱛᱮ ᱱᱚᱣᱟ ᱵᱟᱲᱮ ᱫᱟᱨᱮ ᱨᱮᱜᱮ ᱠᱚ ᱯᱷᱟᱹᱥᱤ ᱜᱚᱡ ᱞᱮᱫᱮᱭᱟ ᱟᱨ ᱱᱚᱣᱟ ᱡᱟᱭᱜᱟ ᱨᱮᱜᱮ ᱩᱱᱤ ᱠᱚ ᱛᱚᱯᱟ ᱞᱮᱫᱮᱭᱟ᱾ ᱢᱮᱱᱠᱷᱟᱱ ᱦᱮᱡ ᱠᱟᱛᱮ ᱫᱚ ᱟᱹᱰᱤ ᱜᱚᱨᱵᱚᱧ ᱟᱹᱭᱠᱟᱹᱣ ᱠᱮᱫᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱭᱢᱟ ᱠᱟᱹᱴᱤᱡ ᱠᱷᱚᱱ ᱪᱤᱠᱟᱛᱮ ᱛᱤᱱᱟᱹᱜ ᱢᱳᱲ ᱟᱵᱚ ᱜᱚᱴᱟ ᱳᱰᱤᱥᱟ, ᱵᱤᱦᱟᱨ, ᱵᱟᱝᱜᱟᱞ ᱡᱚᱠᱷᱚᱱᱤᱧ ᱫᱟᱬᱟᱱᱟ ᱡᱷᱟᱲᱠᱷᱚᱸᱰ, ᱛᱚ ᱢᱳᱲ ᱢᱳᱲ ᱨᱮ ᱵᱟᱵᱟ ᱛᱤᱞᱠᱟᱹᱣᱟᱜ ᱢᱩᱨᱛᱤ ᱢᱩᱴᱷᱟᱹᱱᱤᱧ ᱧᱮᱞᱟ, ᱚᱸᱰᱮᱧ ᱰᱚᱵᱚᱜ ᱦᱚᱴᱚᱣᱟᱜᱼᱟ ᱟᱨ ᱩᱱᱤ ᱴᱷᱮᱱ ᱠᱷᱚᱱ ᱤᱧ ᱦᱚᱸ ᱨᱟᱹᱥᱠᱟᱹᱧ ᱟᱹᱭᱠᱟᱹᱣᱟ, ᱵᱚᱞᱮ ᱯᱨᱚᱛᱷᱚᱢ ᱯᱷᱟᱥᱴ ᱥᱚᱛᱚᱱᱛᱨᱚᱛᱟ ᱥᱮᱱᱟᱱᱤ ᱟᱵᱚ ᱥᱟᱱᱛᱟᱲ ᱨᱮᱱᱮ ᱛᱟᱦᱮᱸ ᱞᱮᱱᱟ, ᱚᱱᱟ ᱦᱚᱸ ᱵᱟᱵᱟ ᱛᱤᱞᱠᱟᱹ ᱢᱩᱨᱢᱩᱭ ᱛᱟᱦᱮᱸ ᱞᱮᱱᱟ᱾ ᱢᱮᱱᱠᱷᱟᱱ ᱛᱮᱦᱮᱧ ᱩᱱᱤ ᱵᱟᱵᱟ ᱛᱤᱞᱠᱟᱹ ᱢᱩᱨᱢᱩ ᱱᱚᱣᱟ ᱡᱟᱭᱜᱟ ᱨᱮ ᱟᱹᱰᱤ ᱟᱹᱰᱤ ᱠᱷᱟᱨᱟᱯ ᱥᱛᱷᱤᱛᱤ, ᱟᱹᱰᱤ ᱠᱷᱟᱨᱟᱯ ᱚᱵᱚᱥᱛᱷᱟ ᱨᱮ ᱢᱮᱱᱟᱭᱟ᱾ ᱟᱨ ᱚᱱᱟ ᱠᱷᱟᱨᱟᱯ ᱚᱵᱚᱥᱛᱷᱟ ᱫᱚ ᱦᱩᱭᱩᱜ ᱠᱟᱱᱟ ᱱᱚᱜᱼᱚᱭ ᱡᱮ ᱦᱤᱨᱠᱷᱟᱹ ᱜᱮ ᱧᱮᱞᱚᱜ ᱠᱟᱱ ᱚᱸᱡᱽᱨᱟ ᱱᱚᱰᱮ ᱜᱤᱰᱤ ᱟᱠᱟᱫ ᱠᱚ, ᱱᱚᱣᱟ ᱠᱚᱨᱮ ᱦᱚᱲ ᱠᱚ ᱟᱰᱚᱣᱟᱜ ᱠᱟᱱᱟ᱾ ᱪᱚᱴ ᱨᱮ ᱢᱩᱨᱛᱤ ᱢᱮᱱᱟᱭᱟ, ᱟᱹᱰᱤ ᱡᱤᱱ ᱠᱷᱤᱱ ᱦᱟᱹᱱ ᱚᱵᱚᱥᱛᱷᱟ ᱨᱮ ᱱᱩᱭᱟᱜ ᱢᱚᱡᱽ ᱛᱮ ᱢᱤᱫᱴᱮᱱ ᱡᱟᱭᱜᱟ ᱨᱮ ᱡᱟᱦᱟᱸ ᱨᱮᱜᱮ ᱵᱟ ᱡᱟᱦᱟᱸ ᱨᱮ ᱢᱚᱡᱽ ᱛᱮ ᱛᱚᱯᱟ ᱠᱟᱛᱮ ᱞᱮᱠ ᱠᱟᱱᱟ, ᱵᱟᱠᱷᱟᱱ ᱫᱟᱜ ᱨᱮ ᱟᱹᱛᱩ ᱜᱚᱜ ᱠᱟᱭ ᱞᱮᱠ ᱠᱟᱱᱟ᱾ ᱱᱚᱜᱼᱚ ᱱᱚᱝᱠᱟ ᱡᱟᱦᱟᱸ ᱢᱮᱱᱟᱜᱼᱟ ᱱᱚᱣᱟ ᱫᱩᱠ, ᱱᱚᱣᱟ ᱠᱚᱨᱮᱱ ᱥᱟᱱᱛᱟᱲ ᱴᱷᱮᱱ ᱦᱚᱸ ᱫᱩᱠ ᱤᱧ ᱢᱮᱱᱟ, ᱱᱚᱝᱠᱟ ᱫᱚ ᱪᱮᱫᱟᱜ ᱢᱮᱱᱟᱜᱼᱟ? ᱱᱚᱰᱮ ᱢᱤᱫᱴᱮᱱ ᱛᱤᱞᱠᱟᱹ ᱢᱩᱨᱢᱩ ᱟᱹᱫᱤᱵᱟᱹᱥᱤ ᱡᱟᱦᱟᱸ ᱥᱩᱥᱟᱹᱨ ᱵᱟᱹᱭᱥᱤ ᱢᱮᱱᱟᱜᱼᱟ, ᱩᱱᱠᱩ ᱴᱷᱮᱱ ᱦᱚᱸ ᱱᱚᱣᱟ ᱱᱮᱦᱚᱨᱤᱧ ᱫᱚᱦᱚᱭᱟ, ᱡᱚᱠᱷᱚᱱ ᱱᱚᱰᱮ ᱟᱵᱚ ᱠᱚᱢᱤᱴᱤ ᱞᱮᱠᱟᱛᱮ ᱵᱤᱨᱤᱫ ᱢᱮᱱᱟᱜ ᱵᱚᱱᱟ, ᱥᱮ ᱱᱚᱣᱟ ᱠᱚᱨᱮᱱ ᱟᱨᱦᱚᱸ ᱵᱩᱫᱽᱫᱷᱤᱡᱤᱵᱤ ᱡᱟᱦᱟᱸᱭ ᱠᱚ ᱥᱟᱱᱛᱟᱲ ᱢᱮᱱᱟᱜ ᱠᱚᱣᱟ, ᱩᱱᱠᱩ ᱦᱚᱸᱧ ᱢᱮᱛᱟ ᱠᱚᱣᱟ, ᱥᱮ ᱥᱟᱥᱚᱱ ᱯᱨᱚᱥᱟᱥᱚᱱ ᱥᱮᱫ ᱦᱚᱸ ᱱᱚᱣᱟ ᱡᱤᱱᱤᱥ ᱤᱧ ᱟᱹᱯᱤᱞᱟ, ᱟᱞᱮᱨᱮᱱ ᱥᱚᱛᱚᱱᱛᱨᱚᱛᱟ ᱥᱚᱝᱜᱨᱟᱢ, ᱦᱚᱲ ᱢᱟᱠᱚ ᱢᱮᱱ ᱢᱚᱝᱜᱚᱞ ᱯᱟᱱᱰᱮ, ᱢᱮᱱᱠᱷᱟᱱ ᱚᱱᱟ ᱠᱷᱚᱱ ᱢᱟ ᱞᱟᱦᱟ 1855 ᱥᱤᱫᱟᱹ ᱠᱟᱹᱱᱦᱩ ᱦᱩᱞ, ᱟᱨ ᱚᱱᱟ ᱠᱷᱚᱱ ᱦᱚᱸ 90 ᱵᱚᱪᱷᱚᱨ ᱞᱟᱦᱟ, 100 ᱵᱚᱪᱷᱚᱨ ᱞᱟᱦᱟ, ᱢᱚᱴᱟᱢᱩᱴᱤ 1700, ᱡᱟᱦᱟᱸᱭ ᱫᱚ 70 ᱥᱚᱢᱚᱭ ᱠᱷᱚᱱ, 71 ᱥᱚᱢᱚᱭ ᱠᱷᱚᱱ ᱟᱱᱫᱳᱞᱚᱱ ᱞᱮᱫᱟ, ᱟᱨ ᱡᱟᱦᱟᱸ 85 ᱨᱮᱠᱚ ᱯᱷᱟᱹᱥᱤ ᱞᱮᱫᱮᱭᱟ, ᱩᱱᱤᱭᱟᱜ ᱢᱤᱫᱴᱮᱱ ᱥᱟᱹᱦᱤᱫ ᱥᱛᱷᱚᱞ ᱤᱛᱤᱦᱟᱥ ᱢᱟ ᱯᱮ ᱟᱫ ᱠᱮᱫᱮ᱾ ᱠᱚᱢ ᱥᱮ ᱠᱚᱢ ᱜᱚᱡ ᱠᱟᱛᱮ ᱛᱚ ᱥᱟᱹᱦᱤ ᱩᱱᱤ ᱥᱚᱢᱢᱟᱱ ᱵᱚᱱ ᱮᱢᱟᱭ, ᱩᱱᱤᱭᱟᱜ ᱠᱚᱢ ᱥᱮ ᱠᱚᱢ ᱞᱟᱡᱽ ᱵᱚᱱ ᱫᱚᱦᱚᱭ᱾ ᱱᱤᱭᱟᱹ ᱫᱚ ᱛᱤᱱᱟᱹᱜ ᱜᱟᱞᱟᱛ ᱧᱮᱞᱚᱜ ᱠᱟᱱᱟ ᱡᱮ ᱱᱚᱰᱮ ᱦᱚᱲ ᱠᱚ ᱟᱰᱚ ᱦᱚᱴᱚᱣᱟᱭ ᱠᱟᱱᱟ, ᱱᱚᱰᱮ ᱠᱚ ᱠᱷᱟᱨᱟᱯ ᱛᱷᱩ ᱦᱚᱴᱚᱣᱟᱭ ᱠᱟᱱᱟ, ᱱᱚᱰᱮ ᱥᱟᱥᱚᱱ ᱯᱨᱚᱥᱟᱥᱚᱱ ᱠᱚ ᱫᱮᱠᱷ ᱨᱮᱠᱷ ᱵᱟᱹᱱᱩᱜᱼᱟ᱾ ᱟᱵᱚ ᱦᱚᱲ ᱦᱚᱸ ᱪᱮᱫᱟᱜ ᱱᱚᱝᱠᱟ ᱞᱟᱡᱟᱣ ᱵᱟᱵᱚᱱ ᱟᱹᱭᱠᱟᱹᱣ ᱮᱫᱟ? ᱥᱩᱴ ᱵᱩᱴ ᱵᱚᱱ ᱦᱚᱨᱚᱜ ᱠᱟᱜ ᱠᱟᱱᱟ, ᱴᱟᱭᱤᱞᱥ ᱚᱲᱟᱜ ᱨᱮᱵᱚᱱ ᱛᱟᱦᱮᱱ ᱠᱟᱱᱟ, ᱢᱟᱨᱵᱮᱞ ᱚᱲᱟᱜ ᱨᱮᱵᱚᱱ ᱛᱟᱦᱮᱱ ᱠᱟᱱᱟ, ᱢᱚᱡᱽ ᱢᱚᱡᱽ ᱡᱚᱢ ᱫᱟᱵᱚᱱ, ᱧᱩᱭ ᱫᱟᱵᱚᱱ, ᱟᱨ ᱟᱵᱚᱣᱟᱜ ᱦᱟᱯᱲᱟᱢ ᱠᱚᱣᱟᱜ ᱱᱚᱝᱠᱟ ᱚᱵᱚᱥᱛᱷᱟ ᱪᱮᱫᱟᱜ? ᱟᱫᱚ ᱱᱚᱜᱼᱚᱭ ᱟᱨ ᱢᱤᱫ ᱫᱚᱢ ᱧᱮᱞ ᱯᱮ, ᱱᱤᱭᱟᱹ ᱫᱚ ᱢᱟᱭᱟᱝ ᱞᱚᱞᱚᱜ ᱞᱮᱠᱟᱱ ᱡᱤᱱᱤᱥ ᱠᱟᱱᱟ, ᱡᱚᱛᱚ ᱦᱚᱲ ᱴᱷᱮᱱ ᱜᱮ ᱟᱹᱰᱤ ᱜᱮ ᱞᱟᱡᱟᱯᱟᱲᱟ ᱡᱤᱱᱤᱥ ᱠᱟᱱᱟ᱾ ᱡᱩᱫᱤ ᱟᱵᱚ ᱱᱩᱠᱩ ᱥᱟᱹᱦᱤ ᱥᱚᱢᱢᱟᱱ ᱵᱟᱵᱚᱱ ᱮᱢᱟ ᱠᱚᱣᱟ, ᱥᱟᱹᱦᱤ ᱦᱚᱠ ᱟᱨ ᱫᱟᱨᱡᱟ ᱟᱵᱚ ᱢᱚᱱᱮ ᱡᱤᱣᱤ ᱨᱮ ᱵᱟᱵᱚᱱ ᱮᱢᱟ ᱠᱚᱣᱟ, ᱠᱚᱲᱟᱢ ᱨᱮ ᱵᱟᱵᱚᱱ ᱮᱢᱟ ᱠᱚᱣᱟ, ᱚᱱᱟ ᱥᱟᱹᱦᱤᱫ ᱥᱛᱷᱚᱞ, ᱮᱴᱟᱜ ᱠᱚ ᱡᱟᱭᱜᱟ ᱫᱚ ᱵᱟᱝ ᱠᱟᱱᱟ, ᱡᱟᱦᱟᱸ ᱨᱮᱠᱚ ᱯᱷᱟᱹᱥᱤ ᱠᱟᱫᱮᱭᱟ, ᱱᱚᱣᱟ ᱜᱮ ᱵᱟᱲᱮ ᱫᱟᱨᱮ᱾ ᱵᱟᱲᱮ ᱫᱟᱨᱮ ᱫᱚ ᱮᱴᱟᱜ ᱦᱩᱭᱱᱟ, ᱩᱱᱟᱹᱜ ᱥᱮᱫᱟᱭ ᱠᱷᱚᱱ ᱫᱚ ᱚᱱᱟ ᱵᱟᱲᱮ ᱫᱚ ᱵᱟᱝ ᱠᱟᱱᱟ᱾ ᱱᱚᱝᱠᱟ ᱜᱮ ᱱᱚᱰᱮ ᱦᱚᱸ ᱢᱤᱫᱴᱮᱱ ᱵᱟᱲᱮ ᱫᱟᱨᱮ ᱛᱟᱦᱮᱸ ᱞᱮᱱᱟ, ᱢᱟᱨᱟᱝ ᱡᱚᱨᱚ ᱵᱟᱲᱮ ᱫᱟᱨᱮ ᱛᱟᱦᱮᱸ ᱞᱮᱱᱟ, ᱟᱨ ᱱᱚᱰᱮ ᱠᱚ ᱯᱷᱟᱹᱥᱤ ᱜᱚᱡ ᱠᱟᱫᱮᱭᱟ᱾ ᱟᱨ ᱱᱚᱣᱟ ᱡᱟᱭᱜᱟ ᱨᱮ ᱫᱤᱠᱩ ᱯᱩᱥᱤᱭᱟᱜ ᱡᱩᱫᱤ ᱛᱟᱦᱮᱸ ᱠᱚᱜ, ᱛᱟᱦᱚᱞᱮ ᱚᱱᱟ ᱡᱟᱭᱜᱟ ᱠᱚ ᱪᱤᱠᱟ ᱠᱮᱭᱟ? ᱛᱤᱱᱟᱹᱜ ᱞᱟᱹᱴᱩ ᱞᱟᱹᱴᱩ ᱢᱚᱱᱫᱤᱨ ᱠᱚ ᱵᱮᱱᱟᱣ ᱠᱮᱭᱟ, ᱢᱟᱡᱟᱨ ᱠᱚ ᱵᱮᱱᱟᱣ ᱠᱮᱭᱟ, ᱚᱸᱰᱮ ᱦᱤᱢᱢᱚᱛ ᱵᱟᱝ ᱦᱩᱭ ᱠᱚᱜᱼᱟ ᱯᱟᱱᱟᱦᱤ ᱦᱚᱨᱚᱜ ᱠᱟᱛᱮ ᱚᱱᱟ ᱡᱟᱭᱜᱟ ᱨᱮ ᱵᱚᱞᱚᱜ, ᱚᱱᱟ ᱡᱟᱭᱜᱟ ᱨᱮ ᱛᱤᱸᱜᱩ᱾ ᱛᱤᱱᱟᱹᱜ ᱨᱚᱠᱚᱢ ᱪᱚ ᱚᱱᱟ ᱡᱟᱭᱜᱟ ᱠᱚ ᱥᱟᱡᱟᱣ ᱠᱮᱭᱟ, ᱥᱟᱯᱲᱟᱣ ᱠᱮᱭᱟ᱾ ᱟᱨ ᱢᱮᱱᱠᱷᱟᱱ ᱟᱵᱚᱣᱟᱜ ᱡᱟᱭᱜᱟ ᱱᱚᱝᱠᱟ ᱛᱤᱱᱟᱹᱜ ᱫᱤᱱ ᱱᱚᱝᱠᱟ ᱵᱚᱱ ᱛᱟᱦᱮᱱᱟ ᱵᱚᱭᱦᱟ? ᱟᱫᱚ ᱛᱷᱚᱲᱟ ᱜᱟᱱ ᱱᱤᱭᱟᱹ ᱫᱚ ᱞᱟᱡᱟᱯᱟᱲᱟ ᱠᱟᱛᱷᱟ, ᱤᱧ ᱫᱚ ᱱᱚᱣᱟ ᱠᱚ ᱨᱚᱲ ᱫᱚ ᱵᱟᱝ ᱥᱟᱱᱟᱧ ᱠᱟᱱ ᱛᱟᱦᱮᱱᱟ, ᱢᱮᱱᱠᱷᱟᱱ ᱟᱹᱰᱤ ᱫᱩᱠ ᱠᱟᱛᱮ ᱡᱚᱠᱷᱚᱱ ᱧᱮᱞ ᱦᱩᱭᱱᱟ, ᱠᱷᱩᱫ ᱪᱮᱛᱟᱱ ᱠᱷᱚᱱ ᱞᱟᱛᱟᱨ ᱞᱟᱡᱟᱣ ᱤᱧ ᱟᱹᱭᱠᱟᱹᱣ ᱠᱮᱫᱟ᱾ ᱟᱫᱚ ᱢᱟ ᱦᱩᱫᱤᱥ ᱛᱟᱵᱚᱱ ᱯᱮ, ᱨᱟᱹᱭ ᱮᱢ ᱛᱟᱵᱚᱱ ᱯᱮ, ᱟᱣᱟᱡᱽ ᱨᱟᱠᱟᱵ ᱛᱟᱵᱚᱱ ᱯᱮ᱾ ᱱᱚᱰᱮᱱ ᱠᱚ ᱯᱨᱚᱥᱟᱥᱚᱱ, ᱵᱤᱦᱟᱨ ᱥᱚᱨᱠᱟᱨ ᱥᱮ ᱱᱚᱰᱮ ᱡᱟᱦᱟᱸᱭ ᱜᱮ ᱱᱚᱜᱚᱨ ᱯᱟᱞᱤᱠᱟ ᱢᱮᱱᱟᱜ ᱠᱚ ᱱᱚᱣᱟ ᱠᱚᱨᱮ, ᱩᱱᱠᱩ ᱴᱷᱮᱱ ᱡᱮᱢᱚᱱ ᱱᱚᱣᱟ ᱟᱣᱟᱡᱽ ᱪᱟᱞᱟᱜ ᱟᱨ ᱱᱚᱣᱟ ᱡᱤᱱᱤᱥ ᱠᱚᱢ ᱥᱮ ᱠᱚᱢ ᱵᱚᱱᱫᱚ᱾ ᱡᱟᱦᱟᱸᱭ ᱨᱮᱱ ᱠᱟᱱ ᱜᱮ, ᱟᱵᱚ ᱠᱚ ᱮᱴᱟᱜ ᱨᱮᱱ ᱛᱚ ᱥᱚᱛᱚᱱᱛᱨᱚ ᱥᱮᱱᱟᱱᱤ ᱥᱮ ᱥᱚᱝᱜᱨᱟᱢ ᱥᱮ ᱢᱚᱱᱫᱤᱨ ᱥᱮ ᱢᱚᱥᱡᱤᱫ ᱡᱟᱦᱟᱱᱟᱜ ᱛᱚ ᱵᱟᱵᱚᱱ ᱵᱟᱹᱲᱤᱡᱮᱫ ᱛᱟᱠᱚᱣᱟ, ᱵᱟᱵᱚᱱ ᱠᱷᱚᱛᱤᱭᱟᱜ ᱠᱟᱱᱟ, ᱚᱱᱟ ᱨᱮᱱᱟᱜ ᱩᱱᱟᱹᱜ ᱥᱨᱚᱫᱷᱟ ᱵᱚᱱ ᱮᱢᱟᱣᱟᱜ ᱠᱟᱱᱟ᱾ ᱦᱮᱸ, ᱵᱟᱵᱚᱱ ᱫᱚᱦᱚᱭᱮᱫᱟ, ᱱᱚᱣᱟ ᱜᱮ ᱞᱟᱹᱴᱩ ᱵᱷᱩᱞ ᱦᱩᱭᱩᱜ ᱠᱟᱱᱟ᱾ ᱟᱫᱚ ᱦᱚᱲ ᱡᱟᱦᱟᱸᱭ ᱜᱮ ᱱᱚᱰᱮ ᱵᱟᱹᱥᱤ ᱢᱮᱱᱟᱜ ᱠᱚ, ᱱᱩᱠᱩ ᱦᱚᱸ ᱠᱚᱢ ᱥᱮ ᱠᱚᱢ ᱱᱮᱦᱚᱨᱚᱜ ᱟᱹᱧ, ᱵᱚᱞᱮ ᱵᱟᱨ ᱵᱟᱨ ᱱᱚᱣᱟ ᱠᱟᱛᱷᱟᱧ ᱢᱮᱱᱫᱟ, ᱵᱚᱞᱮ ᱥᱟᱯᱷ ᱥᱟᱯᱷᱟᱭ ᱠᱚᱢ ᱥᱮ ᱠᱚᱢ ᱦᱩᱭᱩᱜ ᱞᱮᱠ ᱠᱟᱱᱟ᱾ ᱢᱚᱡᱽ ᱠᱚᱢ ᱥᱮ ᱠᱚᱢ ᱥᱟᱯᱷᱟ ᱦᱚᱸ ᱛᱟᱦᱮᱱᱟ, ᱚᱱᱟ ᱦᱚᱸ ᱢᱚᱡᱽ᱾ ᱢᱟᱹᱭᱞᱟᱹ ᱠᱤᱪᱨᱤᱡ ᱫᱚ ᱦᱚᱨᱚᱜ ᱵᱟᱸᱫᱮ ᱫᱚ ᱠᱚᱥᱴᱚ ᱵᱟᱹᱱᱩᱜᱼᱟ, ᱢᱮᱱᱠᱷᱟᱱ ᱥᱟᱯᱷᱟ ᱛᱟᱦᱮᱱᱟ, ᱚᱱᱟᱜᱮ ᱢᱚᱡᱽ ᱧᱮᱞᱚᱜᱼᱟ᱾